ᱥᱟᱱᱟᱢ ᱠᱚ ᱡᱚᱦᱟᱨ᱾ ᱵᱤᱞᱟᱥᱤᱱᱤ ᱴᱩᱰᱩ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱨᱚ ᱫᱚᱦᱲᱟ ᱛᱮ ᱱᱟᱣᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱱᱤᱛᱚᱜ ᱵᱟᱨᱭᱟ ᱠᱷᱚᱵᱚᱨ ᱟᱹᱜᱩ ᱠᱟᱛᱮᱧ ᱦᱮᱡ ᱟᱠᱟᱱᱟ᱾ ᱚᱱᱟ ᱫᱚ ᱦᱩᱭᱩᱜ ᱠᱟᱱᱟ, ᱯᱷᱟᱥᱴ ᱠᱷᱚᱵᱚᱨ ᱫᱚ ᱦᱩᱭᱩᱜ ᱠᱟᱱᱟ ᱡᱟᱦᱟᱸ ᱫᱚ ᱞᱚᱵᱚ ᱦᱟᱸᱥᱫᱟ ᱨᱮᱱ ᱵᱟᱹᱦᱩ ᱜᱤᱫᱽᱨᱟᱹ ᱠᱤᱱ ᱥᱚᱫᱚᱨ ᱮᱱᱟ ᱥᱮ ᱩᱱᱠᱤᱱ ᱪᱮᱫ ᱠᱚᱠᱤᱱ ᱞᱟᱹᱭᱮᱜᱼᱟ, ᱟᱨ ᱚᱱᱟ ᱥᱟᱶᱛᱮ ᱞᱚᱵᱚ ᱦᱟᱸᱥᱫᱟ ᱟᱜ ᱧᱩᱛᱩᱢ ᱛᱮ ᱡᱟᱦᱟᱸ ᱠᱚ FIR ᱟᱠᱟᱫ ᱫᱚ ᱚᱱᱟ ᱠᱚᱯᱤ ᱦᱚᱸ ᱤᱧ ᱴᱷᱮᱱ ᱥᱮᱴᱮᱨ ᱟᱠᱟᱱᱟ᱾ ᱚᱱᱟ ᱠᱤᱱ ᱤᱫᱤ ᱠᱟᱛᱮ ᱜᱮ ᱛᱮᱦᱮᱧ ᱦᱟᱸᱜ ᱤᱧ ᱵᱟᱲᱟᱭ ᱦᱚᱪᱚᱭᱮᱫ ᱵᱚᱱᱟ ᱥᱮ ᱱᱟᱦᱟᱜ ᱱᱚᱣᱟ ᱤᱫᱤ ᱠᱟᱛᱮ ᱵᱚ ᱨᱚᱯᱚᱲᱟ᱾ ᱱᱤᱛᱚᱜ ᱚᱱᱟ ᱵᱷᱤᱰᱤᱭᱳ ᱠᱞᱤᱯ ᱜᱮ ᱧᱮᱞ ᱛᱟᱵᱚᱱ ᱯᱮ, ᱤᱱᱟᱹ ᱯᱚᱨᱮ ᱟᱫᱚ ᱫᱚᱦᱲᱟ ᱛᱮᱵᱚᱱ ᱨᱚᱯᱚᱲᱟ᱾ ᱟᱪᱪᱷᱟ ᱜᱚᱢᱠᱮ, ᱟᱹᱵᱤᱱᱟᱜ ᱧᱩᱛᱩᱢ ᱫᱚ? ᱵᱷᱟᱫᱟᱣ ᱴᱩᱰᱩ᱾ ᱵᱷᱟᱫᱟᱣ ᱴᱩᱰᱩ᱾ ᱟᱹᱛᱩ ᱫᱚ? ᱥᱟᱱᱠᱩᱥᱯᱟᱫᱟ᱾ ᱥᱟᱱᱠᱩᱥᱯᱟᱫᱟ᱾ ᱚᱠᱟ ᱰᱤᱥᱴᱨᱤᱠᱴ? ᱱᱚᱣᱟ ᱠᱮᱣᱡᱷᱚᱨ ᱠᱟᱱᱟ? ᱠᱮᱣᱡᱷᱚᱨ᱾ ᱟᱪᱪᱷᱟ᱾ ᱟᱹᱵᱤᱱ ᱞᱚᱵᱚ ᱦᱟᱸᱥᱫᱟᱜ ᱫᱚ ᱪᱤᱞᱤ ᱦᱩᱭᱩᱜ ᱛᱟᱹᱵᱤᱱᱟ? ᱡᱟᱶᱟᱭ ᱜᱚᱢᱠᱮ ᱠᱟᱱᱟ᱾ ᱡᱟᱦᱟᱸ ᱛᱤᱱᱟᱹᱜ ᱫᱤᱱ ᱦᱩᱭ ᱞᱮᱱᱟ ᱦᱚᱯᱚᱱ ᱮᱨᱟ ᱵᱮᱱ ᱮᱢᱟᱫᱮ ᱛᱟᱦᱮᱸᱫ? ᱦᱚᱯᱚᱱ ᱮᱨᱟ ᱫᱚ ᱟᱹᱞᱤᱧ ᱢᱟ ᱩᱱᱟᱹᱜ ᱢᱟ ᱵᱟᱹᱞᱤᱧ ᱩᱭᱦᱟᱹᱨ ᱫᱟᱲᱮᱭᱟᱜᱼᱟ᱾ ᱚᱱᱠᱟᱛᱮ 6-7 ᱵᱚᱨᱥᱚ ᱫᱚ ᱦᱩᱭᱮᱱᱟ᱾ ᱦᱮᱸ, ᱚᱱᱟ ᱠᱷᱚᱱ ᱵᱤᱥᱛᱤᱜᱼᱟ ᱵᱚᱨᱚᱝ᱾ ᱵᱤᱥᱛᱤᱜᱼᱟ᱾ ᱟᱫᱚ ᱦᱚᱯᱚᱱ ᱮᱨᱟ ᱫᱚ ᱱᱤᱛᱚᱜ ᱫᱚ ᱚᱠᱟ ᱟᱹᱵᱤᱱ ᱴᱷᱮᱱ ᱜᱮ ᱢᱮᱱᱟᱭᱟ? ᱦᱳᱭ, ᱟᱹᱞᱤᱧ ᱴᱷᱮᱱ ᱜᱮ ᱢᱮᱱᱟᱭᱟ᱾ ᱟᱫᱚ ᱚᱸᱰᱮ ᱢᱟ ᱩᱱᱤ ᱡᱟᱶᱟᱭ ᱠᱚᱲᱟ ᱵᱟᱹᱱᱩᱭ ᱠᱷᱟᱱ ᱫᱚ ᱟᱨ ᱪᱮᱫ ᱮ ᱪᱤᱠᱟᱹᱭᱟ? ᱪᱮᱫ ᱫᱩᱣᱟᱹᱨ ᱵᱟᱯᱞᱟ ᱵᱮᱥ ᱵᱮᱥ ᱛᱮᱜᱮ? ᱦᱳᱭ, ᱵᱮᱥ ᱵᱮᱥ ᱛᱮᱜᱮ ᱟᱞᱮ ᱡᱟᱶᱟᱭ ᱞᱮᱱᱟ᱾ ᱚ, ᱜᱚᱱᱯᱚᱱ ᱠᱚᱯᱮ ᱡᱚᱢ ᱟᱠᱟᱜᱼᱟ? ᱦᱳᱭ᱾ ᱜᱚᱱᱯᱚᱱ ᱠᱚᱞᱮ ᱡᱚᱢ ᱟᱠᱟᱫ, ᱛᱟᱯᱚᱨᱮ ᱵᱟᱞᱟ ᱵᱚᱱᱫᱷᱩ ᱦᱚᱸ ᱢᱟᱲᱟᱝ ᱠᱷᱚᱱ ᱟᱞᱮ ᱦᱚᱸ ᱦᱮᱡ ᱥᱮᱱ ᱦᱚᱸ ᱦᱩᱭ ᱞᱮᱱᱟ᱾ ᱦᱮᱡ ᱥᱮᱱ ᱜᱮ᱾ ᱦᱳᱭ᱾ ᱮᱱᱠᱷᱟᱱ ᱱᱤᱛᱚᱜ ᱫᱚ ᱢᱟᱹᱭ ᱜᱤᱫᱽᱨᱟᱹ ᱫᱚ ᱚᱠᱟᱨᱮ ᱢᱮᱱᱟᱭᱟ? ᱩᱱᱤ ᱞᱚᱵᱚ ᱡᱟᱦᱟᱸᱭ ᱵᱟᱯᱞᱟ ᱞᱮᱱᱟ, ᱩᱱᱤ ᱫᱚ ᱚᱠᱟᱨᱮ ᱢᱮᱱᱟᱭᱟ? ᱱᱤᱛᱚᱝ ᱵᱷᱚᱫᱨᱚ ᱠᱟᱫᱟ᱾ ᱱᱟᱞᱦᱟ ᱠᱟᱱᱟᱭ? ᱦᱚᱸ, ᱱᱟᱞᱦᱟ ᱠᱟᱱᱟᱭ, ᱠᱩᱲᱤ ᱜᱤᱫᱽᱨᱟᱹ ᱢᱤᱫᱴᱟᱝ ᱦᱩᱭᱮᱱᱟ, ᱮᱱᱠᱷᱟᱱ ᱛᱚ ᱚᱞ ᱦᱚᱪᱚ ᱫᱚᱨᱠᱟᱨ᱾ ᱚᱞ ᱦᱚᱪᱚ ᱫᱚᱨᱠᱟᱨ ᱪᱮ ᱱᱮᱛᱟᱨ᱾ ᱞᱚᱵᱚ ᱦᱟᱸᱥᱫᱟ ᱪᱮᱫ ᱮ ᱠᱟᱹᱢᱤ ᱠᱟᱱᱟ ᱵᱟᱲᱟᱭᱟᱵᱤᱱ? ᱱᱤᱛᱚᱜ ᱚᱠᱟᱨᱮ ᱢᱮᱱᱟᱭᱟ ᱵᱟᱲᱟᱭᱟᱵᱤᱱ? ᱟᱹᱞᱤᱧ ᱩᱱᱟᱹᱜ ᱫᱚ ᱵᱟᱹᱞᱤᱧ ᱵᱟᱲᱟᱭ ᱫᱟᱲᱮᱭᱟᱜᱼᱟ᱾ ᱦᱤᱨᱤ ᱦᱚᱸ ᱢᱤᱫ ᱫᱷᱟᱣ ᱵᱟᱭ ᱦᱮᱡ ᱟᱠᱟᱱᱟ? ᱵᱟᱝᱟ, ᱯᱟᱨᱟ ᱱᱩᱠᱩ ᱟᱹᱜᱩ ᱠᱟᱛᱮ ᱟᱨ ᱫᱩᱥᱨᱟᱹ ᱢᱟ ᱩᱱᱤ ᱢᱟ ᱦᱮᱡ ᱜᱮ ᱵᱟᱭ ᱦᱮᱡ ᱞᱮᱱᱟ᱾ ᱟᱹᱵᱤᱱ ᱤᱫᱤ ᱦᱚᱴᱚ ᱞᱮᱠᱟ ᱢᱤᱫ ᱫᱷᱟᱣ ᱜᱟᱱ ᱯᱮ ᱪᱟᱞᱟᱣ ᱞᱮᱱᱟ? ᱵᱟᱝᱟ, ᱩᱱᱤ ᱢᱟ ᱢᱟᱹᱡᱷᱤ ᱦᱟᱲᱟᱢ ᱯᱟᱨᱟᱭ ᱢᱮᱱ ᱠᱟᱜ, ᱤᱧ ᱜᱮ ᱱᱟᱦᱟᱜ ᱤᱧ ᱞᱟᱹᱭᱟ, ᱱᱚᱰᱮ ᱦᱮᱡ ᱞᱮᱱᱠᱷᱟᱱ ᱟᱨ ᱚᱠᱚᱭ ᱴᱷᱮᱱ ᱞᱤᱧ ᱵᱟᱹᱜᱤ ᱦᱚᱴᱚᱣᱟᱭᱟ ᱤᱫᱤ ᱠᱟᱛᱮ ᱦᱚᱸ? ᱢᱮᱲᱦᱮᱫ ᱥᱟᱠᱚᱢ ᱦᱚᱸ ᱢᱮᱱᱟᱜ ᱜᱮᱭᱟ ᱢᱟᱹᱭ ᱴᱷᱮᱱ? ᱢᱮᱲᱦᱮᱫ ᱥᱟᱠᱚᱢ ᱦᱚᱸ ᱢᱮᱱᱟᱜ ᱜᱮᱭᱟ᱾ ᱛᱮᱦᱮᱧ ᱫᱷᱟᱹᱵᱤᱡ ᱢᱮᱱᱟᱜ ᱜᱮᱭᱟ? ᱢᱮᱱᱟᱜ ᱵᱟᱠᱷᱟᱱ ᱫᱚ᱾ ᱟᱪᱪᱷᱟ, ᱟᱨ ᱞᱚᱵᱚ ᱫᱚ ᱟᱢ ᱡᱟᱶᱟᱭ ᱠᱟᱱᱟᱭ ᱛᱚ? ᱞᱚᱵᱚ ᱦᱟᱸᱥᱫᱟ, ᱵᱞᱚᱜᱟᱨ᱾ ᱦᱳᱭ᱾ ᱟᱫᱚ ᱪᱮᱫ ᱞᱮᱠᱟ? ᱟᱫᱚ ᱟᱯᱮ ᱚᱲᱟᱜ ᱦᱮᱡ ᱦᱩᱭ ᱞᱮᱱᱟ, ᱥᱟᱹᱨᱤᱜᱮ ᱟᱡ ᱵᱟᱹᱦᱩ ᱠᱟᱱᱟᱢ ᱪᱮ ᱵᱟᱝᱟ? ᱟᱡ ᱵᱟᱹᱦᱩ ᱠᱟᱱ ᱜᱮᱭᱟᱞᱤᱧ᱾ ᱟᱡ ᱵᱟᱹᱦᱩ ᱠᱟᱱᱟᱢ? ᱟᱫᱚ ᱪᱮᱫ ᱦᱚᱸ ᱵᱟᱝᱟ, ᱟᱞᱮ ᱢᱟ ᱢᱤᱰᱤᱭᱟ ᱨᱮᱞᱮ ᱠᱟᱹᱢᱤ ᱠᱟᱱᱟ, ᱥᱳᱥᱟᱞ ᱢᱤᱰᱤᱭᱟ ᱨᱮ᱾ ᱮᱱᱛᱮᱱ ᱵᱷᱤᱰᱤᱭᱳ ᱠᱚᱢ ᱧᱮᱞ ᱟᱠᱟᱫᱼᱟ ᱥᱮ ᱵᱟᱝᱟ? ᱟᱢ ᱡᱟᱶᱟᱭ ᱢᱟ, ᱟᱢ ᱡᱟᱶᱟᱭ ᱠᱷᱟᱹᱛᱤᱨ ᱢᱤᱫᱴᱟᱝ ᱠᱩᱲᱤ ᱜᱚᱡ ᱮᱱ ᱫᱚᱭ᱾ ᱤᱫᱤ ᱪᱚᱝ ᱵᱟᱹᱞᱤᱧ ᱵᱟᱲᱟᱭᱟ, ᱵᱷᱤᱰᱤᱭᱳ ᱠᱚ ᱵᱟᱹᱞᱤᱧ ᱧᱮᱞ ᱵᱟᱲᱟᱭᱮᱫᱼᱟ ᱟᱹᱞᱤᱧ ᱫᱚ᱾ ᱤᱭᱩᱴᱩᱵᱽ ᱠᱚᱨᱮ ᱵᱟᱢ ᱧᱮᱞ ᱟᱠᱟᱫᱼᱟ? ᱱᱩᱭ ᱛᱮ ᱟᱹᱰᱤ ᱢᱟᱥᱮ, ᱮ ᱵᱤᱴᱤ, ᱪᱮᱫ ᱛᱟᱢ ᱧᱩᱛᱩᱢ? ᱢᱟᱥᱮ, ᱢᱟᱥᱮ᱾ ᱪᱮᱫ ᱛᱟᱢ ᱵᱤᱴᱤ ᱧᱩᱛᱩᱢ? ᱨᱟᱱᱤ ᱦᱟᱸᱥᱫᱟ᱾ ᱯᱚᱨᱟᱭᱱᱤ ᱦᱟᱸᱥᱫᱟ᱾ ᱚᱠᱟ ᱠᱞᱟᱥ ᱮᱢ ᱚᱞᱚᱜ ᱠᱟᱱᱟ? 4 ᱠᱞᱟᱥ᱾ 4 ᱠᱞᱟᱥ᱾ ᱟᱫᱚ ᱵᱟᱵᱟᱣᱟᱜ ᱧᱩᱛᱩᱢ ᱪᱮᱫ? ᱢᱟᱥᱮ ᱞᱟᱹᱭ ᱢᱮ᱾ ᱞᱚᱵᱚ ᱦᱟᱸᱥᱫᱟ᱾ ᱞᱚᱵᱚ ᱦᱟᱸᱥᱫᱟ᱾ ᱧᱮᱞ ᱠᱟᱫᱮᱭᱟᱢ? ᱦᱮᱸ᱾ ᱥᱟᱢᱱᱟ ᱥᱟᱢᱱᱤᱢ ᱧᱮᱞ ᱠᱟᱫᱮᱭᱟ ᱪᱮ ᱯᱷᱳᱴᱳ ᱠᱚᱨᱮ? ᱯᱷᱳᱴᱳ ᱠᱚᱨᱮ᱾ ᱯᱷᱳᱴᱳ ᱠᱚᱨᱮ ᱜᱮ᱾ ᱟᱫᱚ ᱪᱮᱫ ᱞᱮᱠᱟ, ᱯᱷᱳᱱ ᱵᱟᱲᱟ ᱟᱵᱤᱱᱟ ᱪᱮ ᱵᱟᱝᱟ? ᱵᱟᱝᱜᱮ᱾ ᱵᱟᱭ ᱯᱷᱳᱱ ᱟᱵᱤᱱᱟ? ᱟᱨ ᱫᱚᱛᱚ ᱯᱮᱱᱴ ᱠᱚᱭ ᱠᱤᱨᱤᱧᱟᱢ ᱠᱟᱱᱟ ᱪᱮ ᱵᱟᱝᱟ? ᱵᱟᱝ᱾ ᱵᱟᱭ ᱠᱤᱨᱤᱧᱟᱢ ᱠᱟᱱᱟ ᱵᱟᱝ? ᱟᱪᱪᱷᱟ, ᱴᱷᱤᱠ ᱜᱮᱭᱟ᱾ ᱟᱫᱚ, ᱡᱟᱦᱟᱸ ᱱᱚᱣᱟ ᱱᱟᱦᱟᱜ ᱵᱷᱤᱰᱤᱭᱳ ᱠᱞᱤᱯ ᱯᱮ ᱧᱮᱞ ᱠᱮᱜᱼᱟ, ᱥᱮ ᱡᱟᱦᱟᱸ ᱛᱤᱱᱟᱹᱜ ᱟᱯᱮ ᱯᱮ ᱵᱟᱲᱟᱭ ᱠᱮᱜᱼᱟ ᱱᱟᱦᱟᱜ, ᱡᱟᱦᱟᱸ ᱚᱸᱰᱮ ᱡᱟᱦᱟᱸᱭ ᱨᱤᱯᱳᱨᱴᱟᱨ ᱟᱵᱚᱭ ᱪᱟᱞᱟᱣ ᱞᱮᱱ ᱛᱟᱵᱚᱱᱟ, ᱩᱱᱤ ᱫᱚ ᱡᱚᱜᱽᱫᱤᱥ ᱜᱚᱢᱠᱮ ᱪᱟᱞᱟᱣ ᱞᱮᱱ ᱛᱟᱦᱮᱸᱜᱼᱟ᱾ ᱩᱱᱤ ᱜᱮ ᱱᱟᱦᱟᱜ ᱱᱩᱭ ᱠᱩᱲᱤ ᱚᱲᱟᱜ ᱪᱟᱞᱟᱣ ᱠᱟᱛᱮ ᱱᱟᱦᱟᱜ ᱰᱤᱴᱮᱞ ᱮ ᱵᱟᱲᱟᱭ ᱟᱹᱜᱩ ᱠᱮᱜᱼᱟ, ᱡᱟᱦᱟᱸ ᱫᱚ ᱞᱚᱵᱚ ᱦᱟᱸᱥᱫᱟᱭᱤᱡ ᱯᱷᱟᱥᱴ ᱵᱟᱹᱦᱩ ᱠᱟᱱᱟᱭ᱾ ᱱᱩᱠᱤᱱ ᱫᱚ 2014 ᱨᱮᱠᱤᱱ ᱵᱟᱯᱞᱟ ᱞᱮᱱ ᱛᱟᱦᱮᱸᱜᱼᱟ, ᱚᱱᱠᱟ ᱱᱟᱦᱟᱜ ᱵᱟᱲᱟᱭ ᱟᱠᱟᱱᱟ᱾ ᱟᱨ ᱩᱱᱤᱭᱟᱜ ᱛᱤ ᱛᱮᱜᱮ ᱱᱩᱭ ᱠᱩᱲᱤ ᱜᱤᱫᱽᱨᱟᱹ ᱢᱮᱱᱟᱭᱟ, ᱡᱟᱦᱟᱸ ᱫᱚ ᱥᱠᱨᱤᱱ ᱨᱮ ᱧᱮᱞᱮ ᱯᱮ ᱥᱮ ᱱᱟᱦᱟᱜ ᱯᱮ ᱧᱮᱞ ᱠᱮᱫᱮᱭᱟ, ᱩᱱᱤ ᱫᱚ ᱞᱚᱵᱚ ᱦᱟᱸᱥᱫᱟᱭᱤᱡ ᱠᱩᱲᱤ ᱜᱤᱫᱽᱨᱟᱹ ᱠᱟᱱᱟᱭ᱾ ᱟᱫᱚ ᱱᱚᱣᱟ ᱤᱫᱤ ᱠᱟᱛᱮ ᱜᱮ ᱰᱤᱴᱮᱞ ᱛᱮᱵᱚᱱ ᱠᱟᱛᱷᱟᱜᱼᱟ᱾ ᱡᱟᱦᱟᱸᱭ ᱠᱩᱲᱤ ᱟᱡ ᱵᱟᱵᱟ ᱠᱟᱱᱟᱭ, ᱩᱱᱤᱭᱟᱜ ᱠᱟᱛᱷᱟ ᱦᱚᱸᱯᱮ ᱟᱸᱡᱚᱢ ᱠᱮᱫ ᱜᱮᱭᱟ, ᱥᱮ ᱩᱱᱤ ᱦᱟᱸᱜ ᱡᱟᱦᱟᱸᱭ ᱢᱮᱱᱮᱫᱼᱟ ᱡᱮ ᱞᱚᱵᱚ ᱫᱚ ᱤᱧᱤᱡ ᱡᱟᱶᱟᱭ ᱜᱚᱢᱠᱮ ᱠᱟᱱᱟᱭ ᱱᱟᱦᱟᱜ, ᱟᱨ ᱡᱟᱦᱟᱸ ᱫᱚ ᱫᱩᱣᱟᱹᱨ ᱵᱟᱯᱞᱟ ᱛᱮᱜᱮ ᱱᱟᱦᱟᱜ ᱱᱩᱭ ᱞᱚᱵᱚ ᱵᱟᱹᱦᱩ ᱫᱚ ᱱᱟᱦᱟᱜ ᱠᱚ ᱤᱫᱤ ᱞᱮᱫᱮᱭᱟ, ᱥᱮ ᱞᱚᱵᱚ ᱫᱚ ᱱᱟᱦᱟᱜ ᱮ ᱵᱟᱯᱞᱟ ᱞᱮᱱᱟ ᱢᱮᱱᱛᱮ, ᱚᱱᱠᱟ ᱱᱟᱦᱟᱜ ᱩᱱᱤ ᱞᱚᱵᱚ ᱦᱚᱧᱦᱟᱨ ᱛᱮ ᱦᱟᱲᱟᱢ ᱠᱟᱛᱷᱟᱭ ᱨᱚᱲ ᱠᱮᱜᱼᱟ᱾ ᱟᱨ ᱡᱟᱦᱟᱸᱭ ᱞᱚᱵᱚ ᱵᱟᱹᱦᱩ ᱠᱟᱱᱟᱭ ᱱᱟᱦᱟᱜ, ᱡᱟᱦᱟᱸ ᱯᱷᱟᱥᱴ ᱵᱟᱹᱦᱩ ᱠᱟᱱ ᱛᱟᱭᱟ, ᱩᱱᱤ ᱫᱚ ᱱᱟᱦᱟᱜ ᱵᱷᱚᱫᱨᱚᱠ ᱨᱮ ᱛᱟᱦᱮᱱ ᱠᱟᱱᱟ, ᱚᱸᱰᱮ ᱠᱟᱹᱢᱤ ᱡᱚᱝ ᱟᱛᱮ ᱜᱮ ᱱᱟᱦᱟᱜ ᱩᱱᱤ ᱜᱤᱫᱽᱨᱟᱹᱭ ᱚᱞᱚᱜ ᱦᱚᱪᱚᱭᱮ ᱠᱟᱱᱟ ᱢᱮᱱᱛᱮ ᱚᱱᱠᱟ ᱱᱟᱦᱟᱜ ᱠᱷᱚᱵᱚᱨ ᱧᱟᱢ ᱟᱠᱟᱱᱟ᱾ ᱟᱨ ᱡᱟᱦᱟᱸᱭ ᱫᱚ ᱱᱟᱦᱟᱜ ᱯᱮ ᱵᱟᱲᱟᱭ ᱠᱮᱫᱮᱭᱟ, ᱟᱫᱚ ᱱᱤᱛᱚᱜ ᱱᱟᱦᱟᱜ ᱩᱱᱤ ᱠᱩᱲᱤ ᱚᱲᱟᱜ ᱨᱮᱦᱚᱸ ᱱᱟᱦᱟᱜ ᱩᱱᱠᱤᱱ ᱚᱸᱰᱮ ᱱᱟᱦᱟᱜ ᱠᱤᱱ ᱛᱟᱦᱮᱱ ᱠᱟᱱᱟ ᱟᱨ ᱠᱟᱹᱢᱤ ᱡᱚᱝ ᱞᱟᱹᱜᱤᱫ ᱫᱚ ᱱᱟᱦᱟᱜ ᱵᱷᱚᱫᱨᱚᱠ ᱨᱮᱠᱤᱱ ᱛᱟᱦᱮᱱ ᱠᱟᱱᱟ, ᱚᱱᱠᱟ ᱱᱟᱦᱟᱜ ᱱᱚᱣᱟ ᱠᱷᱚᱵᱚᱨ ᱨᱮ ᱱᱟᱦᱟᱜ ᱵᱟᱲᱟᱭᱮᱱᱟ᱾ ᱟᱫᱚ ᱦᱚᱸᱜᱼᱚᱭ ᱱᱟᱦᱟᱜ ᱡᱟᱦᱟᱸ ᱛᱤᱱᱟᱹᱜ ᱥᱟᱹᱨᱤ ᱠᱟᱛᱷᱟ, ᱚᱱᱟ ᱫᱚ ᱱᱟᱦᱟᱜ ᱥᱟᱱᱟᱢ ᱜᱮ ᱥᱚᱫᱚᱨ ᱮᱱᱟ, ᱥᱮᱵᱚᱱ ᱵᱟᱲᱟᱭ ᱠᱮᱫ ᱜᱮᱭᱟ ᱡᱮ ᱥᱟᱹᱨᱤᱜᱮ ᱞᱚᱵᱚ ᱨᱮᱱ ᱫᱚ ᱵᱟᱨᱭᱟ ᱵᱟᱹᱦᱩ ᱢᱮᱱᱟᱜ ᱠᱤᱱᱟ ᱟᱨ ᱱᱩᱭ ᱫᱚ ᱱᱟᱦᱟᱜ ᱯᱷᱟᱥᱴ ᱵᱟᱹᱦᱩ ᱠᱟᱱ ᱛᱟᱭᱟᱭ, ᱡᱟᱦᱟᱸ ᱫᱚ 2014 ᱨᱮ ᱱᱟᱦᱟᱜ ᱠᱚ ᱵᱟᱯᱞᱟ ᱞᱮᱫ ᱠᱤᱱᱟ ᱱᱟᱦᱟᱜ, ᱚᱱᱟ ᱦᱟᱸᱜ ᱟᱠᱚ ᱚᱲᱟᱜ ᱦᱚᱲ ᱠᱚ ᱞᱟᱹᱞᱟᱹᱭ ᱠᱟᱱᱟ ᱢᱮᱱᱛᱮ᱾ ᱟᱫᱚ ᱦᱚᱸᱜᱼᱚ ᱱᱚᱝᱠᱟ ᱜᱮ ᱱᱟᱦᱟᱜ ᱞᱚᱵᱚ ᱫᱚ ᱡᱟᱦᱟᱸ ᱟᱡᱟᱜ ᱡᱟᱦᱟᱸ ᱠᱮᱨᱮᱠᱴᱟᱨ ᱠᱟᱱᱟ ᱱᱟᱦᱟᱜ, ᱱᱩᱭ ᱫᱚ ᱱᱟᱦᱟᱜ ᱵᱟᱨᱭᱟ ᱵᱟᱹᱦᱩ ᱱᱟᱦᱟᱜ ᱡᱟᱦᱟᱸ ᱠᱚ ᱞᱟᱹᱭᱮᱜᱼᱟ, ᱟᱨ ᱥᱮᱠᱮᱱᱰ ᱵᱟᱹᱦᱩ ᱫᱚ ᱦᱟᱸᱜ ᱞᱟᱲᱠᱟ ᱵᱟᱹᱦᱩ, ᱚᱱᱟ ᱢᱟ ᱞᱟᱦᱟᱱᱟᱜ ᱵᱷᱤᱰᱤᱭᱳ ᱨᱮᱦᱚᱸ ᱵᱚᱱ ᱞᱟᱹᱭ ᱟᱠᱟᱫ ᱜᱮᱭᱟ᱾ ᱟᱫᱚ ᱦᱚᱸᱜᱼᱚ ᱱᱚᱝᱠᱟ ᱵᱟᱹᱦᱩ ᱜᱤᱫᱽᱨᱟᱹ ᱛᱟᱦᱮᱱ ᱛᱩᱞᱩᱡ ᱱᱟᱦᱟᱜ ᱞᱚᱵᱚ ᱫᱚ ᱜᱚᱴᱟ ᱤᱱᱴᱟᱨᱱᱮᱥᱱᱟᱞ ᱵᱞᱚᱜᱟᱨ ᱠᱟᱱ ᱜᱮᱭᱟᱭ ᱱᱟᱦᱟᱜ, ᱥᱮ ᱤᱱᱴᱟᱨᱱᱮᱥᱱᱟᱞ ᱮ ᱫᱟᱬᱟᱱ ᱠᱟᱱᱟ, ᱥᱮ ᱱᱩᱱᱟᱹᱜ ᱴᱟᱠᱟ ᱯᱩᱭᱥᱟᱹ ᱠᱟᱢᱟᱣᱮᱜᱼᱟ, ᱮᱱᱛᱮ ᱨᱮᱦᱚᱸ ᱱᱩᱭ ᱟᱡ ᱨᱮᱱ ᱵᱟᱹᱦᱩ ᱜᱤᱫᱽᱨᱟᱹ ᱫᱚ ᱱᱟᱦᱟᱜ ᱵᱟᱭ ᱧᱮᱞᱮᱫ ᱠᱚᱣᱟ᱾ ᱱᱚᱣᱟ ᱫᱚ ᱱᱟᱦᱟᱜ ᱵᱟᱲᱟᱭᱮᱱᱟ, ᱥᱮ ᱟᱠᱚ ᱟᱹᱛᱩ ᱦᱚᱲ ᱠᱚ ᱞᱟᱹᱞᱟᱹᱭ ᱠᱟᱱᱟ, ᱥᱮ ᱚᱸᱰᱮ ᱨᱮᱱ ᱱᱟᱦᱟᱜ ᱡᱟᱦᱟᱸᱭ ᱠᱩᱲᱤᱭᱟᱜ ᱡᱟᱦᱟᱸ ᱥᱤᱪᱩᱭᱮᱥᱚᱱ ᱧᱮᱞ ᱠᱟᱛᱮ ᱱᱟᱦᱟᱜ ᱵᱩᱡᱷᱟᱹᱜ ᱠᱟᱱᱟ, ᱩᱱᱤ ᱫᱚ ᱪᱮᱫ ᱦᱚᱸ ᱠᱷᱚᱨᱚᱪ ᱠᱷᱚᱨᱪᱟ ᱵᱟᱭ ᱮᱢᱟᱠᱤᱱ ᱠᱟᱱᱟ, ᱥᱮ ᱱᱩᱠᱤᱱ ᱟᱡ ᱵᱟᱹᱦᱩ ᱥᱟᱝ ᱫᱚ ᱠᱳᱱᱳ ᱱᱩᱭᱟᱜ ᱫᱚ ᱡᱳᱜᱟᱡᱳᱜᱽ ᱵᱟᱹᱱᱩᱜ ᱛᱟᱭᱟ, ᱥᱮ ᱱᱟᱦᱟᱜ ᱵᱟᱝᱜᱮ ᱧᱮᱞᱮᱫ ᱠᱤᱱᱟ, ᱱᱚᱝᱠᱟ ᱱᱟᱦᱟᱜ ᱵᱟᱲᱟᱭ ᱧᱟᱢ ᱮᱱᱟ ᱱᱚᱣᱟ ᱵᱷᱤᱰᱤᱭᱳ ᱛᱟᱞᱟᱛᱮ᱾ ᱟᱫᱚ ᱦᱚᱸᱜᱼᱚ ᱱᱚᱝᱠᱟ ᱜᱮ ᱱᱟᱦᱟᱜ ᱵᱟᱹᱦᱩ ᱠᱚ ᱛᱟᱦᱮᱱ ᱛᱩᱞᱩᱡ ᱥᱮ ᱜᱤᱫᱽᱨᱟᱹ ᱠᱚ ᱛᱟᱦᱮᱱ ᱛᱩᱞᱩᱡ ᱟᱨᱚ ᱮᱴᱟᱜ ᱠᱩᱲᱤ ᱠᱚ ᱦᱚᱸᱜᱼᱚ ᱱᱚᱝᱠᱟ ᱱᱟᱦᱟᱜ ᱮᱢ ᱯᱷᱟᱥᱟᱣᱮᱫ ᱠᱚᱣᱟᱢ ᱥᱮᱢ ᱟᱹᱰᱤᱡᱮᱫ ᱠᱚᱣᱟ, ᱮᱱᱠᱷᱟᱱ ᱢᱟ ᱚᱱᱠᱟ ᱢᱟ ᱦᱩᱭᱩᱜ ᱜᱮᱭᱟ ᱱᱟᱦᱟᱜ᱾ ᱟᱨ ᱛᱮᱦᱮᱧ ᱦᱚᱸᱜᱼᱚ ᱱᱚᱝᱠᱟ ᱜᱮ ᱱᱟᱦᱟᱜ ᱥᱳᱞᱳᱢᱤ ᱦᱚᱸ ᱱᱟᱦᱟᱜ ᱵᱟᱲᱟᱭ ᱧᱟᱢ ᱠᱮᱜᱼᱟ ᱱᱩᱭ ᱨᱮᱱ ᱵᱟᱹᱦᱩ ᱜᱤᱫᱽᱨᱟᱹ ᱢᱮᱱᱟᱜ ᱠᱚᱣᱟ ᱠᱷᱟᱹᱛᱤᱨ ᱛᱮᱜᱮ ᱱᱟᱦᱟᱜ ᱥᱩᱥᱟᱭᱤᱰ ᱟᱠᱟᱜᱼᱟ, ᱚᱱᱟ ᱠᱷᱟᱹᱛᱤᱨ ᱜᱮ ᱱᱟᱦᱟᱜ ᱠᱚ᱾ ᱟᱨ ᱥᱳᱞᱳᱢᱤ ᱥᱩᱥᱟᱭᱤᱰ ᱨᱮᱱᱟᱜ ᱨᱤᱡᱮᱱ ᱫᱚ ᱱᱚᱣᱟ ᱠᱟᱱ ᱜᱮᱭᱟ ᱡᱮ ᱥᱳᱞᱳᱢᱤ ᱱᱟᱦᱟᱜ ᱮᱴᱟᱜ ᱦᱚᱲ ᱠᱚᱠᱚ ᱞᱟᱹᱭ ᱟᱫᱮᱭᱟ ᱥᱮ ᱵᱟᱲᱟᱭ ᱧᱟᱢ ᱠᱮᱜᱼᱟ ᱡᱮ ᱵᱟᱝᱟ ᱞᱚᱵᱚ ᱨᱮᱱ ᱫᱚ ᱵᱟᱨᱭᱟ ᱵᱟᱹᱦᱩ ᱢᱮᱱᱟᱜ ᱠᱤᱱᱟ ᱢᱮᱱᱛᱮ, ᱟᱨ ᱞᱚᱵᱚ ᱱᱚᱣᱟ ᱠᱟᱛᱷᱟ ᱵᱟᱭ ᱞᱟᱹᱭ ᱟᱫᱮ ᱛᱟᱦᱮᱸᱜᱼᱟ᱾ ᱚᱱᱟ ᱠᱷᱟᱹᱛᱤᱨ ᱛᱮᱜᱮ ᱱᱟᱦᱟᱜ ᱥᱳᱞᱳᱢᱤ ᱱᱟᱦᱟᱜ ᱱᱚᱣᱟ ᱠᱟᱛᱷᱟ ᱟᱸᱡᱚᱢ ᱠᱟᱛᱮ ᱟᱹᱰᱤ ᱫᱩᱠᱮ ᱵᱩᱡᱷᱟᱹᱣ ᱠᱮᱜᱼᱟ ᱥᱮ ᱡᱷᱟᱴᱠᱟᱭ ᱵᱩᱡᱷᱟᱹᱣ ᱠᱮᱫ ᱠᱷᱟᱹᱛᱤᱨ ᱱᱟᱦᱟᱜ ᱥᱩᱥᱟᱭᱤᱰ ᱟᱠᱟᱫᱼᱟᱭ ᱢᱮᱱᱛᱮ, ᱚᱱᱟ ᱫᱚ ᱱᱟᱦᱟᱜ ᱠᱞᱤᱭᱟᱨ ᱠᱟᱱ ᱜᱮᱭᱟ᱾ ᱟᱨ ᱱᱤᱛᱚᱜ ᱤᱧᱟᱹᱜ ᱥᱠᱨᱤᱱ ᱨᱮ ᱧᱮᱞ ᱯᱮ, ᱡᱟᱦᱟᱸ ᱫᱚ ᱞᱚᱵᱚ ᱧᱩᱛᱩᱢ ᱛᱮ ᱡᱟᱦᱟᱸ ᱠᱚ FIR ᱟᱠᱟᱫ ᱫᱚ ᱠᱩᱲᱤ ᱚᱲᱟᱜ ᱠᱷᱚᱱᱟᱜ, ᱚᱱᱟ ᱠᱚᱯᱤ ᱠᱟᱱᱟ᱾ ᱤᱧᱟᱹᱜ ᱥᱠᱨᱤᱱ ᱨᱮ ᱧᱮᱞ ᱛᱟᱵᱚᱱ ᱯᱮ᱾ ᱟᱫᱚ ᱡᱟᱭᱦᱳᱠ, ᱡᱟᱦᱟᱸ ᱜᱮ ᱱᱟᱦᱟᱜ ᱛᱮᱦᱮᱧ ᱡᱩᱫᱤ ᱥᱟᱹᱨᱤᱜᱮ ᱞᱚᱵᱚ ᱜᱮ ᱫᱳᱥ ᱠᱟᱱ ᱜᱮᱭᱟᱭ ᱱᱟᱦᱟᱜ, ᱞᱚᱵᱚ ᱧᱩᱛᱩᱢ ᱨᱮ FIR ᱦᱚᱸᱠᱚ ᱮᱢ ᱟᱠᱟᱫ ᱜᱮᱭᱟ ᱥᱮ ᱱᱚᱣᱟ ᱜᱮ ᱱᱟᱦᱟᱜ ᱯᱨᱩᱯᱷᱚᱜ ᱠᱟᱱᱟ, ᱮᱱᱠᱷᱟᱱ ᱱᱚᱣᱟ ᱨᱮᱱᱟᱜ ᱥᱟᱡᱟ ᱢᱟᱭ ᱱᱤᱦᱟᱹᱛ ᱜᱮ ᱧᱟᱢ ᱞᱟᱹᱠᱛᱤ ᱠᱟᱱ ᱜᱮᱭᱟ ᱟᱨ ᱧᱟᱢ ᱢᱟᱭ᱾ ᱪᱮᱫᱟᱜ ᱡᱮ ᱦᱚᱸᱜᱼᱚ ᱱᱚᱝᱠᱟ ᱟᱢ ᱦᱚᱲ ᱨᱮᱱ ᱠᱩᱲᱤ ᱜᱤᱫᱽᱨᱟᱹ ᱞᱟᱭᱤᱯᱷ ᱮᱢ ᱵᱚᱨᱵᱟᱫ ᱮᱫ ᱛᱟᱠᱚᱣᱟ ᱥᱮ ᱦᱚᱸᱜᱼᱚ ᱱᱚᱝᱠᱟ ᱠᱩᱲᱤ ᱜᱤᱫᱽᱨᱟᱹ ᱠᱚᱢ ᱟᱹᱰᱤᱡᱮᱫ ᱠᱚᱣᱟ, ᱱᱚᱣᱟ ᱫᱚ ᱟᱹᱰᱤ ᱠᱷᱟᱨᱟᱯ ᱠᱟᱛᱷᱟ ᱠᱟᱱᱟ᱾ ᱟᱢ ᱨᱮᱱ ᱵᱟᱹᱦᱩ ᱜᱤᱫᱽᱨᱟᱹ ᱛᱟᱦᱮᱱ ᱛᱩᱞᱩᱡ ᱮᱴᱟᱜ ᱠᱩᱲᱤ ᱠᱚ ᱦᱚᱸᱜᱼᱚ ᱱᱚᱝᱠᱟ, ᱢᱟᱱᱮ, ᱦᱚᱸᱜᱼᱚ ᱱᱚᱝᱠᱟ ᱡᱤᱱᱫᱮᱜᱤᱢ ᱵᱚᱨᱵᱟᱫ ᱮᱫ ᱛᱟᱠᱚᱣᱟ, ᱱᱚᱣᱟ ᱫᱚ ᱟᱹᱰᱤ ᱠᱷᱟᱨᱟᱯ ᱡᱤᱱᱤᱥ ᱠᱟᱱᱟ ᱟᱨ ᱚᱱᱟ ᱞᱟᱹᱜᱤᱫ ᱛᱮ ᱟᱢ ᱫᱚ ᱥᱟᱡᱟ ᱧᱟᱢ ᱱᱤᱦᱟᱹᱛ ᱞᱟᱹᱠᱛᱤ ᱜᱮᱭᱟ᱾ ᱛᱮᱦᱮᱧ ᱡᱟᱦᱟᱸ ᱛᱤᱱᱟᱹᱜ ᱥᱟᱹᱨᱤ ᱠᱟᱛᱷᱟ ᱛᱟᱦᱮᱸ ᱠᱟᱱᱟ, ᱚᱱᱟ ᱢᱟ ᱥᱚᱫᱚᱨᱮᱱ ᱜᱮᱭᱟ᱾ ᱟᱫᱚ ᱱᱤᱛᱚᱜ ᱞᱚᱵᱚᱣᱟᱜ ᱥᱟᱢᱟᱝ ᱦᱤᱡᱩᱜ ᱨᱮᱱᱟᱜ ᱜᱮ ᱵᱟᱹᱠᱤ ᱢᱮᱱᱟᱜᱼᱟ᱾ ᱟᱫᱚ ᱚᱱᱠᱟ ᱠᱷᱚᱵᱚᱨ ᱟᱸᱡᱚᱢᱚᱜ ᱠᱟᱱᱟ, ᱵᱟᱝᱟ ᱞᱚᱵᱚ ᱦᱚᱸ ᱢᱮᱱᱟᱭ ᱜᱮᱭᱟ ᱢᱮᱱᱛᱮ, ᱥᱮ ᱥᱩᱨ ᱥᱟᱰᱜᱮ ᱨᱮᱜᱮ, ᱱᱚᱣᱟ ᱥᱩᱨ ᱠᱚᱨᱮ ᱜᱮ ᱢᱮᱱᱟᱭ ᱜᱮᱭᱟ ᱱᱟᱦᱟᱜ, ᱚᱱᱠᱟ ᱠᱚ ᱢᱮᱱᱮᱜᱼᱟ᱾ ᱤᱱᱰᱤᱭᱟ ᱨᱮᱜᱮ ᱢᱮᱱᱟᱭᱟ, ᱢᱮᱱᱠᱷᱟᱱ ᱵᱟᱭ ᱥᱚᱫᱚᱨᱚᱜ ᱠᱟᱱᱟ᱾ ᱱᱚᱣᱟ ᱠᱟᱛᱷᱟ ᱦᱚᱸ ᱱᱟᱦᱟᱜ ᱪᱮᱛᱟ ᱵᱟᱲᱟᱭ ᱧᱟᱢ ᱟᱠᱟᱱᱟ᱾ ᱪᱮᱫ ᱞᱮᱠᱟ ᱨᱮ ᱱᱚᱰᱮ ᱱᱟᱦᱟᱜ ᱡᱟᱦᱟᱸ ᱟᱵᱚᱭᱤᱡ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱡᱟᱱᱟᱢ ᱢᱟᱦᱟ ᱠᱚ ᱢᱟᱱᱟᱣ ᱠᱮᱜᱼᱟ ᱰᱟᱸᱰᱵᱩᱥ ᱨᱮ, ᱚᱸᱰᱮ ᱱᱟᱦᱟᱜ ᱟᱡ ᱠᱚ ᱤᱱᱵᱷᱟᱭᱤᱴ ᱞᱮᱫᱮᱭᱟ, ᱡᱟᱦᱟᱸ ᱫᱚ ᱚᱸᱰᱮᱱᱟᱜ ᱟᱡ ᱮᱣᱟᱨᱰ ᱠᱚ ᱮᱢᱟᱭᱟ ᱢᱮᱱᱛᱮ ᱚᱱᱠᱟᱱ ᱠᱟᱛᱷᱟ ᱟᱸᱡᱚᱢ ᱞᱮᱱᱟ᱾ ᱚᱱᱟ ᱠᱷᱟᱹᱛᱤᱨ ᱛᱮ ᱱᱟᱦᱟᱜ ᱵᱟᱲᱟᱭᱚᱜ ᱠᱟᱱᱟ ᱞᱚᱵᱚ ᱦᱚᱸ ᱢᱮᱱᱟᱭ ᱜᱮᱭᱟ ᱱᱟᱦᱟᱜ, ᱚᱠᱟ ᱨᱮᱪᱚ ᱢᱮᱱᱟᱭ ᱜᱮᱭᱟ, ᱚᱱᱟ ᱫᱚ ᱱᱟᱦᱟᱜ ᱟᱨ ᱱᱤᱛᱚᱜ ᱦᱟᱹᱨᱤᱡ ᱛᱮ ᱰᱤᱴᱮᱞ ᱛᱮᱵᱚᱱ ᱟᱹᱣᱨᱤ ᱵᱚᱱ ᱵᱟᱲᱟᱭ ᱧᱟᱢᱟ, ᱢᱮᱱᱠᱷᱟᱱ ᱞᱚᱵᱚ ᱦᱚᱸ ᱤᱱᱰᱤᱭᱟ ᱨᱮ ᱢᱮᱱᱟᱭ ᱜᱮᱭᱟ ᱱᱟᱦᱟᱜ, ᱱᱚᱝᱠᱟ ᱠᱚ ᱟᱸᱡᱚᱢ ᱟᱠᱟᱱᱟ ᱥᱮ ᱱᱟᱦᱟᱜ ᱵᱟᱲᱟᱭ ᱧᱟᱢ ᱟᱠᱟᱱᱟ᱾ ᱱᱤᱛᱚᱜ ᱦᱟᱹᱨᱤᱡ ᱛᱮ ᱡᱟᱦᱟᱸ ᱛᱤᱱᱟᱹᱜ ᱵᱟᱲᱟᱭ ᱧᱟᱢ ᱮᱱᱟ ᱥᱮ ᱡᱟᱦᱟᱸ ᱛᱤᱱᱟᱹᱜ ᱯᱨᱩᱯᱷ ᱮᱱᱟ ᱡᱮ ᱵᱟᱝᱟ, ᱥᱳᱞᱳᱢᱤ ᱜᱚᱡ ᱞᱟᱹᱜᱤᱫ ᱛᱮᱫᱚ ᱞᱚᱵᱚᱣᱟᱜ ᱦᱟᱛ ᱜᱮ ᱢᱮᱱᱟᱜᱼᱟ ᱥᱮ ᱞᱚᱵᱚ ᱠᱟᱱ ᱜᱮᱭᱟ ᱯᱟᱞᱮ, ᱚᱱᱟ ᱠᱷᱟᱹᱛᱤᱨ ᱛᱮᱜᱮ ᱱᱟᱦᱟᱜ ᱛᱮᱦᱮᱧ ᱥᱳᱞᱳᱢᱤ ᱱᱚᱣᱟ ᱫᱷᱩᱲᱤ ᱫᱷᱟᱹᱨᱛᱤ ᱵᱟᱹᱜᱤᱭᱟᱫᱟᱭ, ᱱᱚᱣᱟ ᱫᱚ ᱱᱟᱦᱟᱜ ᱯᱨᱩᱯᱷᱚᱜ ᱠᱟᱱ ᱜᱮᱭᱟ᱾ ᱟᱨ ᱪᱮᱫ ᱞᱮᱠᱟᱨᱮ ᱱᱩᱠᱤᱱ ᱱᱟᱦᱟᱜ, ᱢᱟᱱᱮ ᱞᱚᱵᱚ ᱦᱟᱸᱜ ᱵᱟᱭ ᱞᱟᱹᱭ ᱠᱟᱣᱫᱮᱭᱟ ᱟᱨ ᱵᱟᱝ ᱞᱟᱹᱭ ᱠᱟᱛᱮ ᱜᱮ ᱱᱩᱭ ᱥᱟᱶ ᱦᱟᱸᱜ ᱫᱩᱞᱟᱹᱲᱮᱫ ᱛᱟᱦᱮᱸᱜᱼᱟ ᱥᱮ ᱱᱚᱝᱠᱟ ᱱᱟᱦᱟᱜ ᱟᱡ ᱮ ᱱᱚᱝᱠᱟ ᱱᱟᱦᱟᱜ ᱟᱺᱰᱤᱡ ᱞᱮᱫᱮᱭᱟ ᱡᱮ ᱵᱟᱯᱞᱟ ᱢᱤᱭᱟᱹᱧ, ᱫᱚᱦᱚ ᱢᱤᱭᱟᱹᱧ ᱢᱮᱱᱛᱮ᱾ ᱟᱨ ᱱᱩᱭ ᱠᱩᱲᱤ ᱱᱟᱦᱟᱜ ᱡᱚᱠᱷᱚᱱᱮ ᱵᱟᱲᱟᱭ ᱧᱟᱢ ᱠᱮᱜᱼᱟ ᱡᱮ ᱞᱚᱵᱚ ᱨᱮᱱ ᱵᱟᱨᱭᱟ ᱵᱟᱹᱦᱩ ᱠᱤᱱ ᱢᱮᱱᱟᱜ ᱠᱤᱱ ᱛᱟᱭᱟ ᱢᱮᱱᱛᱮ, ᱚᱱᱟ ᱠᱷᱟᱹᱛᱤᱨ ᱛᱮᱜᱮ ᱱᱟᱦᱟᱜ ᱥᱩᱭᱥᱟᱭᱤᱰ ᱠᱮᱜᱼᱟ ᱱᱟᱦᱟᱜ ᱱᱚᱝᱠᱟ ᱦᱟᱸᱜ᱾ ᱟᱨ ᱥᱟᱱᱟᱢ ᱦᱚᱲ ᱜᱮᱠᱚ ᱞᱟᱹᱞᱟᱹᱭ ᱠᱟᱱᱟ ᱥᱮ ᱱᱟᱦᱟᱜ ᱱᱚᱣᱟ ᱨᱤᱯᱳᱨᱴ ᱨᱮ ᱱᱟᱦᱟᱜ ᱱᱚᱝᱠᱟ ᱜᱮ ᱱᱟᱦᱟᱜ ᱵᱟᱲᱟᱭ ᱧᱟᱢᱚᱜ ᱠᱟᱱᱟ᱾ ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱢᱤᱥᱨᱟ ᱠᱚ, ᱟᱯᱮᱭᱟᱜ ᱳᱯᱤᱱᱤᱭᱚᱱ ᱮᱢ ᱛᱟᱵᱮ ᱯᱮ᱾ ᱟᱨ ᱥᱟᱹᱨᱤᱜᱮ ᱱᱩᱭ ᱞᱚᱵᱚ ᱡᱩᱫᱤ ᱫᱳᱥᱤ ᱠᱟᱱ ᱜᱮᱭᱟᱭ, ᱱᱩᱭ ᱥᱟᱡᱟᱭ ᱧᱟᱢ ᱢᱟ᱾ ᱟᱨ ᱡᱟᱦᱟᱸᱭ ᱥᱳᱞᱳᱢᱤ ᱢᱩᱨᱢᱩ ᱡᱟᱦᱟᱸᱭ ᱥᱩᱭᱥᱟᱭᱤᱰ ᱠᱮᱜᱼᱟ, ᱩᱱᱤ ᱤᱱᱥᱟᱯᱷ ᱮ ᱧᱟᱢ ᱢᱟ ᱥᱮ ᱡᱟᱥᱴᱤᱥ ᱮ ᱧᱟᱢ ᱢᱟ, ᱚᱱᱟ ᱫᱚ ᱥᱟᱱᱟᱢ ᱦᱚᱲ ᱜᱮᱵᱚᱱ ᱠᱷᱚᱡᱚᱜ ᱠᱟᱱᱟ᱾ ᱟᱫᱚ ᱱᱤᱡᱮ ᱱᱤᱡᱮᱨᱟᱜ ᱟᱯᱮᱭᱟᱜ ᱳᱯᱤᱱᱤᱭᱚᱱ ᱮᱢ ᱛᱟᱵᱚᱱ ᱯᱮ᱾ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱠᱟᱜ ᱛᱟᱵᱚᱱ ᱯᱮ, ᱠᱚᱢᱮᱱᱴ ᱠᱟᱜ ᱛᱟᱵᱚᱱ ᱯᱮ᱾ ᱟᱨ ᱡᱟᱦᱟᱸᱭ ᱯᱮ ᱱᱟᱣᱟ ᱜᱮ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾